ᱟᱨ ᱟᱞᱮ ᱫᱚ ᱟᱹᱰᱤ ᱨᱮᱸᱜᱮᱡ ᱚᱲᱟᱜ ᱠᱷᱚᱱ ᱞᱮ ᱦᱤᱡᱩᱜ ᱠᱟᱱᱟ, ᱮᱠᱷᱮᱱ ᱥᱟᱱᱛᱟᱞ ᱜᱤᱫᱽᱨᱟᱹ ᱠᱟᱱᱟᱞᱮ, ᱡᱮᱢᱚᱱ ᱡᱟᱦᱟᱸ ᱠᱟ ᱦᱟᱹᱡᱨᱤ ᱠᱟᱹᱢᱤ ᱠᱟᱛᱮ, ᱢᱚᱡᱽᱫᱩᱨ ᱠᱟᱛᱮ ᱞᱮ ᱫᱤᱱ ᱞᱮ ᱪᱟᱞᱟᱣᱮᱫ ᱛᱟᱞᱮᱭᱟ᱾ ᱟᱨ ᱥᱚᱵ ᱠᱷᱚᱱ ᱫᱩᱠ ᱵᱟᱛ ᱫᱚ ᱱᱤᱭᱟᱹ ᱠᱟᱱᱟ ᱡᱮ ᱥᱟᱱᱛᱟᱞ ᱯᱟᱨᱜᱟᱱᱟ ᱨᱮ ᱦᱩᱭ ᱠᱟᱛᱮ ᱨᱮᱦᱚᱸ ᱡᱮ ᱩᱱᱟᱹᱜ ᱜᱤᱫᱟᱹᱨ ᱞᱮ ᱯᱟᱥ ᱟᱠᱟᱱᱟ ᱥᱟᱱᱛᱟᱞ ᱦᱚᱯᱚᱱ, ᱢᱮᱱᱠᱷᱟᱱ ᱩᱱᱟᱹᱜ ᱨᱮᱸᱜᱮᱡ ᱱᱟᱪᱟᱨ, ᱡᱟᱦᱟᱸ ᱫᱚ ᱚᱲᱟᱜ ᱨᱮ ᱢᱚᱡᱽᱫᱩᱨᱤ ᱠᱟᱛᱮ ᱡᱚᱢ ᱧᱩ ᱪᱟᱞᱟᱜ ᱠᱟᱱᱟ, ᱩᱱᱟᱹᱜ ᱠᱚᱥᱴᱚ ᱠᱟᱛᱮ ᱠᱚ ᱯᱟᱥ ᱟᱠᱟᱱᱟ, ᱢᱮᱱᱠᱷᱟᱱ ᱱᱤᱛ ᱦᱟᱹᱵᱤᱡ ᱛᱮ ᱱᱚᱜᱼᱚᱭ ᱱᱤᱭᱩᱠᱛᱤ ᱵᱟᱞᱮ ᱧᱟᱢ ᱠᱟᱜᱼᱟ᱾ ᱡᱟᱢᱛᱟᱲᱟ ᱨᱮ ᱟᱹᱫᱤᱵᱟᱹᱥᱤ ᱯᱟᱹᱴᱷᱩᱣᱟᱹ ᱠᱚᱣᱟᱜ ᱨᱟᱸᱜᱟᱣ᱾ ᱪੌᱠᱤᱫᱟᱨ ᱨᱮᱱᱟᱜ ᱥᱟᱱᱟᱢ ᱵᱤᱰᱟᱹᱣ ᱯᱟᱥ ᱠᱟᱫᱟ ᱠᱚ 242 ᱜᱚᱴᱟᱝ ᱦᱚᱲ᱾ ᱯᱟᱥ ᱛᱟᱭᱚᱢ ᱦᱚᱸ ᱪᱮᱫᱟᱜ ᱵᱟᱝ ᱠᱚ ᱧᱟᱢᱮᱫ ᱠᱟᱱᱟ ᱱᱤᱭᱩᱠᱛᱤ ᱯᱚᱛᱨᱚ? ᱠᱩᱠᱞᱤ ᱨᱟᱠᱟᱵ ᱠᱟᱛᱮ ᱰᱤᱥᱤ ᱠᱚ ᱮᱢᱟᱫᱮᱭᱟ ᱪᱤᱴᱷᱤ᱾ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱠᱷᱚᱱ ᱢᱤᱫᱴᱟᱝ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱫᱚ ᱥᱚᱨᱠᱟᱨᱤ ᱪᱟᱹᱠᱨᱤ ᱧᱟᱢ ᱞᱟᱹᱜᱤᱫ 242 ᱜᱚᱴᱟᱝ ᱡᱩᱣᱟᱹᱱ ᱱᱤᱛ ᱛᱟᱺᱜᱤ ᱨᱮ᱾ ᱟᱨ ᱥᱟᱱᱟᱢ ᱠᱚ ᱡᱚᱦᱟᱨ ᱜᱮ᱾ ᱛᱤᱦᱤᱧ ᱢᱚᱡᱩᱫ ᱢᱮᱱᱟᱹᱧᱟ ᱡᱟᱢᱛᱟᱲᱟ ᱨᱮ, ᱡᱟᱦᱟᱸ ᱱᱚᱣᱟ ᱰᱤᱥᱤ ᱚᱯᱷᱤᱥ ᱥᱟᱢᱱᱮ ᱨᱮ᱾ ᱟᱨ ᱛᱤᱦᱤᱧ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱟᱹᱰᱤ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱥᱮᱴᱮᱨ ᱟᱠᱟᱱᱟ, ᱡᱟᱦᱟᱸ ᱫᱚ ᱱᱩᱠᱩᱣᱟᱜ ᱵᱤᱜᱚᱛ 1 ᱥᱟᱞ ᱞᱟᱦᱟᱨᱮ, ᱡᱟᱦᱟᱸ ᱫᱚ ᱱᱩᱠᱩ ᱫᱚ ᱪੌᱠᱤᱫᱟᱨ ᱱᱤᱭᱩᱠᱛ ᱥᱤᱞᱮᱠᱥᱚᱱ ᱦᱩᱭ ᱞᱮᱱ ᱛᱟᱠᱚᱣᱟ, ᱢᱮᱱᱠᱷᱟᱱ ᱱᱤᱛᱚᱜ 1 ᱥᱟᱞ ᱠᱷᱚᱱ ᱵᱮᱥᱤᱭᱟᱱ ᱫᱷᱟᱹᱨᱤᱡ ᱨᱮᱦᱚᱸ ᱱᱩᱠᱩ ᱱᱤᱭᱩᱠᱛ ᱯᱚᱛᱨᱚ ᱱᱤᱛ ᱫᱷᱟᱹᱨᱤᱡ ᱵᱟᱠᱚ ᱧᱟᱢ ᱠᱟᱫᱟ᱾ ᱱᱚᱣᱟ ᱞᱟᱹᱜᱤᱫ ᱛᱮ ᱰᱤᱥᱤ ᱴᱷᱮᱱ ᱵᱟᱨ ᱵᱟᱨ ᱠᱚ ᱱᱮᱦᱚᱨᱚᱜ ᱠᱟᱱᱟ ᱠᱤ ᱟᱞᱮ ᱡᱚᱞᱫ ᱥᱮ ᱡᱚᱞᱫ ᱱᱤᱭᱩᱠᱛ ᱦᱩᱭᱩᱜ ᱢᱟ᱾ ᱱᱚᱣᱟ ᱞᱟᱹᱜᱤᱫ ᱛᱮ ᱵᱚᱱ ᱧᱮᱞ ᱫᱟᱲᱮᱭᱟᱜ ᱠᱟᱱ ᱜᱮᱭᱟ, ᱞᱟᱜᱽᱵᱷᱟᱜᱽ 200-250 ᱥᱚᱝᱠᱷᱟ ᱨᱮ ᱱᱚᱰᱮ ᱠᱚ ᱥᱮᱴᱮᱨ ᱟᱠᱟᱱᱟ᱾ ᱟᱨ ᱱᱩᱠᱩᱣᱟᱜ ᱱᱤᱭᱟᱹ ᱜᱮ ᱢᱟᱝ ᱠᱟᱱᱟ ᱠᱤ ᱟᱞᱮ ᱡᱚᱞᱫ ᱡᱚᱞᱫ ᱱᱤᱭᱩᱠᱛᱤ ᱯᱚᱛᱨᱚ ᱡᱮᱢᱚᱱ ᱞᱮ ᱧᱟᱢ ᱢᱟ᱾ ᱟᱨ ᱱᱚᱣᱟ ᱠᱚ ᱞᱟᱦᱟᱨᱮ ᱡᱩᱫᱤ ᱵᱚᱱ ᱧᱮᱞ ᱞᱮᱠᱷᱟᱱ, ᱡᱟᱦᱟᱸ ᱫᱚ ᱫᱮᱣᱜᱷᱚᱨ ᱦᱩᱭᱱᱟ, ᱫᱩᱢᱠᱟ ᱦᱩᱭᱱᱟ, ᱚᱸᱰᱮ ᱠᱷᱚᱱ ᱱᱤᱭᱩᱠᱛᱤ ᱯᱚᱛᱨᱚ ᱥᱟᱱᱟᱢ ᱠᱚ ᱦᱟᱹᱴᱤᱧᱟᱜ ᱠᱚᱣᱟ᱾ ᱟᱨ ᱠᱩᱪ ᱯᱨᱚᱵᱞᱮᱢ ᱛᱟᱦᱮᱸ ᱞᱮᱱᱟ, ᱥᱴᱮ ᱛᱟᱦᱮᱸ ᱞᱮᱱᱟ, ᱚᱱᱟ ᱤᱭᱠᱟᱹᱛᱮ ᱡᱟᱦᱟᱸ ᱱᱚᱰᱮ ᱰᱤᱥᱤ ᱥᱟᱦᱮᱵᱽ ᱢᱮᱱᱟᱭᱟ, ᱚᱱᱟ ᱛᱮ ᱱᱤᱭᱩᱠᱛᱤ ᱵᱟᱭ ᱮᱢᱟ ᱠᱚ ᱠᱟᱱ ᱛᱟᱦᱮᱱᱟ᱾ ᱢᱮᱱᱠᱷᱟᱱ ᱱᱚᱣᱟ ᱪᱷᱟᱲᱟᱣ ᱠᱟᱛᱮ ᱨᱮᱦᱚᱸ, ᱚᱱᱟ ᱚᱪᱚᱜ ᱠᱟᱛᱮ ᱨᱮᱦᱚᱸ ᱱᱤᱛᱚᱜ ᱞᱟᱜᱽᱵᱷᱟᱜᱽ 2-2.5 ᱢᱟᱹᱦᱱᱟᱹ ᱦᱩᱭᱮᱱ ᱨᱮᱦᱚᱸ ᱱᱤᱛ ᱫᱷᱟᱹᱨᱤᱡ ᱱᱩᱠᱩ ᱱᱤᱭᱩᱠᱛᱤ ᱯᱚᱛᱨᱚ ᱵᱟᱠᱚ ᱧᱟᱢ ᱠᱟᱫᱟ᱾ ᱱᱚᱣᱟ ᱞᱟᱹᱜᱤᱫ ᱛᱮᱜᱮ ᱛᱮᱦᱮᱧ ᱱᱩᱠᱩ ᱟᱣᱟᱡᱽ ᱠᱚ ᱵᱩᱞᱚᱱ ᱠᱟᱫᱟ᱾ ᱠᱩᱞᱤ ᱠᱚᱣᱟ ᱵᱚᱱ ᱞᱟᱦᱟ ᱥᱮᱫ᱾ 17 ᱯᱷᱨᱣᱟᱨᱤ 2025 ᱨᱮ ᱱᱳᱴᱤᱯᱷᱤᱠᱮᱥᱚᱱ ᱩᱰᱩᱠ ᱞᱮᱱᱟ᱾ 27 ᱯᱷᱨᱣᱟᱨᱤ 2025 ᱨᱮ ᱞᱤᱠᱷᱤᱛ ᱵᱷᱟᱵᱽ ᱛᱮ ᱵᱤᱰᱟᱹᱣ ᱦᱚᱸᱠᱚ ᱮᱢ ᱞᱮᱫᱟ᱾ 14 ᱟᱨ 15 ᱢᱟᱭ ᱦᱤᱞᱳᱜ ᱯᱷᱤᱡᱤᱠᱟᱞ ᱴᱮᱥᱴ ᱟᱨ ᱧᱤᱨ ᱦᱚᱸ ᱦᱩᱭ ᱟᱠᱟᱱ ᱛᱟᱦᱮᱱᱟ᱾ 19 ᱟᱨ 20 ᱢᱟᱭ ᱦᱤᱞᱳᱜ ᱢᱮᱰᱤᱠᱮᱞ ᱡᱟᱸᱪ ᱦᱚᱸ ᱦᱩᱭ ᱟᱠᱟᱱᱟ᱾ 21 ᱢᱟᱭ 2025 ᱦᱤᱞᱳᱜ ᱱᱚᱣᱟ ᱨᱮᱭᱟᱜ ᱯᱷᱟᱭᱱᱮᱞ ᱢᱮᱨᱤᱴ ᱞᱤᱥᱴ ᱦᱚᱸ ᱩᱰᱩᱠ ᱠᱟᱱᱟ, ᱡᱟᱦᱟᱸ ᱨᱮ 242 ᱜᱚᱴᱟᱝ ᱯᱟᱹᱴᱷᱩᱣᱟᱹ ᱯᱟᱥ ᱟᱠᱟᱫᱟ ᱠᱚ, ᱢᱮᱱᱠᱷᱟᱱ ᱱᱤᱛ ᱦᱟᱹᱵᱤᱡ ᱛᱮ ᱪੌᱠᱤᱫᱟᱨ ᱨᱮᱭᱟᱜ ᱱᱚᱠᱨᱤ ᱵᱟᱝ ᱠᱚ ᱧᱟᱢ ᱟᱠᱟᱫᱟ᱾ ᱦᱮᱸ, ᱟᱞᱮ ᱱᱤᱭᱟᱹ ᱜᱮ ᱵᱚᱞᱮ ᱡᱮ ᱟᱞᱮ ᱱᱚᱜᱼᱚᱭ 1 ᱥᱟᱞ ᱠᱷᱚᱡ ᱞᱮ ᱱᱚᱰᱮ, ᱵᱚᱞᱮ 1 ᱥᱟᱞ ᱠᱷᱚᱡ ᱟᱞᱮ ᱱᱤᱭᱩᱠᱛᱤ ᱯᱨᱚᱠᱨᱤᱭᱟ ᱵᱚᱞᱮ 1 ᱥᱟᱞ ᱠᱷᱚᱡ ᱱᱤᱭᱩᱠᱛᱤ ᱟᱥᱣᱟᱥᱚᱱ ᱜᱮ ᱠᱷᱟᱹᱞᱤ ᱠᱚ ᱮᱢᱟ ᱞᱮ ᱠᱟᱱᱟ ᱡᱮ ᱦᱮᱸ, ᱟᱯᱮ ᱱᱤᱭᱟᱹ ᱠᱤᱪᱷᱩ ᱫᱤᱱ ᱞᱟᱦᱟ ᱨᱮ 10 ᱡᱩᱱ ᱨᱮ ᱰᱮᱴ ᱮ ᱮᱢᱟᱫ ᱞᱮ ᱛᱟᱦᱮᱱᱟ ᱡᱮ ᱦᱮᱸ, 10 ᱡᱩᱱ ᱛᱮ ᱟᱯᱮᱭᱟᱜ ᱱᱤᱭᱩᱠᱛᱤ ᱦᱩᱭᱩᱜᱼᱟ, ᱞᱮᱠᱤᱱ 10 ᱡᱩᱱ ᱨᱮᱦᱚᱸ ᱵᱟᱭ ᱮᱢᱟᱫ ᱞᱮᱭᱟᱭ᱾ ᱯᱷᱤᱨ ᱱᱤᱛᱚᱜ ᱟᱨᱦᱚᱸ ᱛᱤᱦᱤᱧ ᱞᱮ ᱦᱮᱡ ᱠᱟᱱᱟ, ᱛᱤᱦᱤᱧ ᱮ ᱢᱮᱱ ᱠᱮᱫᱟ ᱡᱮ ᱦᱮᱸ, ᱞᱟᱥᱴ ᱡᱩᱱ ᱛᱚᱠ ᱤᱧ ᱮᱢᱟ ᱯᱮᱭᱟ, ᱠᱤᱱᱛᱩ ᱟᱞᱮ ᱫᱚ ᱱᱤᱭᱟᱹ ᱜᱮᱞᱮ ᱠᱷᱚᱡᱚᱜ ᱠᱟᱱᱟ ᱡᱚᱛᱚ ᱦᱚᱲ ᱴᱷᱮᱡ ᱠᱷᱚᱡ, ᱡᱚᱛᱚ ᱴᱷᱮᱡ ᱠᱷᱚᱡ ᱡᱮ ᱡᱟᱛᱮ ᱟᱞᱮ ᱡᱚᱞᱫ ᱥᱮ ᱡᱚᱞᱫ ᱱᱤᱭᱩᱠᱛᱤ ᱮᱢᱟᱞᱮ᱾ ᱟᱨ ᱟᱞᱮ ᱫᱚ ᱟᱹᱰᱤ ᱨᱮᱸᱜᱮᱡ ᱚᱲᱟᱜ ᱠᱷᱚᱡ ᱞᱮ ᱦᱤᱡᱩᱜ ᱠᱟᱱᱟ, ᱮᱠᱷᱮᱱ ᱥᱟᱱᱛᱟᱞ ᱜᱤᱫᱽᱨᱟᱹ ᱠᱟᱱᱟᱞᱮ, ᱡᱮᱢᱚᱱ ᱡᱟᱦᱟᱸ ᱠᱟ ᱦᱟᱹᱡᱨᱤ ᱠᱟᱹᱢᱤ ᱠᱟᱛᱮ, ᱢᱚᱡᱽᱫᱩᱨ ᱠᱟᱛᱮ ᱞᱮ ᱫᱤᱱ ᱞᱮ ᱪᱟᱞᱟᱣᱮᱫ ᱛᱟᱞᱮᱭᱟ, ᱡᱟᱛᱮ ᱟᱞᱮ ᱠᱚ ᱜᱚᱲᱚ ᱥᱚᱯᱚᱦᱚᱫ ᱠᱚ ᱮᱢᱟᱞᱮ, ᱟᱞᱮ ᱡᱚᱞᱫ ᱥᱮ ᱡᱚᱞᱫ ᱱᱤᱭᱩᱠᱛᱤ ᱥᱚᱨᱠᱟᱨ ᱥᱮᱫ ᱠᱷᱚᱡ ᱞᱮ ᱧᱟᱢ᱾ ᱡᱟᱦᱟᱸ ᱢᱟᱲᱟᱝ ᱧᱟᱢ ᱠᱟᱱᱟ ᱠᱤ ᱥᱴᱮ ᱡᱟᱦᱟᱸ ᱞᱟᱜᱟᱣ ᱞᱮᱱᱟ ᱟᱯᱮᱭᱟᱜ, ᱦᱮᱸ, ᱵᱷᱚᱨᱛᱤ ᱨᱮ, ᱦᱮᱸ᱾ ᱪᱮᱫ ᱱᱚᱣᱟ ᱢᱮᱱᱟᱜ ᱜᱮᱭᱟ ᱥᱮ? ᱵᱟᱝ, ᱚᱱᱟ ᱫᱚ 2 ᱢᱟᱹᱦᱱᱟᱹ ᱯᱮᱦᱞᱮ ᱜᱮ ᱚᱪᱚᱜ ᱠᱟᱱ ᱛᱟᱞᱮᱭᱟ ᱚᱱᱟ ᱥᱴᱮ ᱫᱚ᱾ ᱥᱚᱨᱠᱟᱨ ᱴᱷᱮᱱ ᱠᱷᱚᱱ ᱯᱷᱤᱨ ᱫᱚᱦᱲᱟ ᱛᱮ ᱪᱮᱫ ᱢᱟᱝ ᱮᱢ ᱫᱚᱦᱚᱭᱟ? ᱱᱤᱭᱟᱹ ᱜᱮ ᱢᱟᱝ ᱞᱮ ᱫᱚᱦᱚᱭᱮᱫᱟ ᱡᱮ ᱟᱞᱮ ᱡᱚᱞᱫ ᱥᱮ ᱡᱚᱞᱫ ᱱᱤᱭᱩᱠᱛᱤ ᱮᱢᱟᱞᱮ᱾ ᱦᱮᱸ, ᱟᱞᱮ ᱡᱟᱢᱛᱟᱲᱟ ᱡᱮᱞᱟ ᱜᱮ ᱥᱟᱨᱮᱡ ᱢᱮᱱᱟᱜ ᱞᱮᱭᱟ ᱟᱨ ᱟᱞᱮ ᱡᱟᱢᱛᱟᱲᱟ ᱡᱮᱞᱟ ᱠᱷᱚᱱ ᱛᱟᱭᱚᱢ ᱮᱠᱡᱟᱢ ᱦᱩᱭ ᱠᱟᱱᱟ ᱫᱩᱢᱠᱟ ᱡᱮᱞᱟ ᱨᱮ, ᱚᱸᱰᱮ ᱦᱚᱸ ᱡᱚᱭᱮᱱᱤᱝ ᱠᱚ ᱮᱢᱟᱫ ᱠᱚᱣᱟ᱾ ᱧᱮᱞ ᱫᱟᱲᱮᱭᱟᱜ ᱠᱟᱱᱟ ᱯᱮ ᱡᱮ ᱡᱷᱟᱲᱠᱷᱚᱸᱰ ᱯᱚᱱᱚᱛ ᱨᱮᱭᱟᱜ ᱱᱚᱣᱟ ᱡᱟᱢᱛᱟᱲᱟ ᱰᱤᱥᱤ ᱚᱯᱷᱤᱥ ᱥᱟᱢᱟᱝ ᱨᱮ, ᱡᱟᱦᱟᱸ ᱨᱮ ᱟᱹᱰᱤ ᱜᱟᱱ ᱡᱩᱣᱟᱹᱱ ᱟᱹᱫᱤᱵᱟᱹᱥᱤ ᱯᱟᱹᱴᱷᱩᱣᱟᱹ ᱢᱮᱱᱟᱜ ᱟᱠᱟᱫ ᱠᱚᱣᱟ, ᱢᱮᱱ ᱜᱟᱱᱚᱜᱼᱟ ᱡᱮ ᱥᱟᱱᱟᱢ ᱠᱚᱛᱮ 242 ᱜᱚᱴᱟᱝ ᱱᱩᱠᱩ ᱡᱟᱦᱟᱸ ᱡᱩᱣᱟᱹᱱ ᱱᱤᱛ ᱢᱮᱱᱟᱜ ᱟᱠᱟᱫ ᱠᱚᱣᱟ, ᱱᱩᱠᱩ ᱱᱤᱛ ᱠᱩᱠᱢᱩ ᱠᱚ ᱧᱮᱞᱮᱫ ᱠᱟᱱᱟ ᱡᱮ ᱛᱤᱱ ᱠᱚᱛᱮ ᱟᱞᱮᱭᱟᱜ ᱱᱚᱣᱟ ᱪੌᱠᱤᱫᱟᱨ ᱨᱮᱭᱟᱜ ᱱᱚᱠᱨᱤ ᱟᱞᱮ ᱞᱮ ᱧᱟᱢᱟ᱾ ᱪᱮᱫᱟᱜ ᱥᱮ ᱢᱤᱫ ᱵᱚᱪᱷᱚᱨ ᱯᱟᱨᱚᱢᱮᱱᱟ, ᱱᱤᱛ ᱦᱟᱹᱵᱤᱡ ᱛᱮ ᱱᱩᱠᱩ ᱵᱟᱝ ᱱᱤᱭᱩᱠᱛᱤ ᱯᱚᱛᱨᱚ ᱧᱟᱢ ᱟᱠᱟᱫᱟ ᱠᱚ ᱟᱨ ᱵᱟᱝ ᱱᱩᱠᱩ ᱱᱤᱛ ᱦᱟᱹᱵᱤᱡ ᱛᱮ ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟᱱᱟᱜ ᱛᱮᱞᱟ ᱨᱩᱣᱟᱹᱲ ᱠᱚ ᱧᱟᱢ ᱟᱠᱟᱫᱟ᱾ ᱛᱚ ᱠᱟᱛᱮ ᱞᱟᱹᱭ ᱫᱚ ᱤᱧᱟᱹᱜ ᱱᱚᱣᱟ ᱠᱟᱱᱟ ᱡᱮ ᱡᱟᱦᱟᱸ 2025 ᱨᱮ ᱱᱚᱣᱟ ᱡᱟᱢᱛᱟᱲᱟ ᱪੌᱠᱤᱫᱟᱨ ᱯᱨᱚᱠᱨᱤᱭᱟ ᱩᱰᱩᱠ ᱞᱮᱱᱟ, ᱛᱚ ᱚᱱᱟᱨᱮ ᱥᱟᱱᱟᱢ ᱠᱤᱪᱷᱩ exam, running, medical, merit list, ᱚᱱᱟ ᱠᱚ ᱥᱟᱱᱟᱢ ᱞᱮ ᱦᱮᱡ ᱟᱠᱟᱱᱟ, ᱴᱳᱴᱟᱞ 242 ᱠᱮᱱᱰᱤᱰᱮᱴ᱾ ᱥᱟᱱᱟᱢ ᱠᱤᱪᱷᱩ ᱠᱞᱤᱭᱟᱨ ᱠᱮ ᱵᱟᱫ ᱨᱮ ᱱᱚᱜᱼᱚᱭ 1 ᱥᱟᱞ ᱦᱩᱭᱱᱟ, ᱱᱤᱛ ᱦᱟᱹᱵᱤᱡ ᱛᱮ ᱟᱞᱮ ᱱᱤᱭᱩᱠᱛᱤ ᱯᱚᱛᱨᱚ ᱵᱟᱞᱮ ᱧᱟᱢ ᱟᱠᱟᱫᱟ᱾ ᱟᱨ ᱰᱤᱥᱤ ᱥᱟᱨ ᱴᱷᱮᱱ ᱦᱚᱸ ᱟᱭᱢᱟ ᱫᱚᱢ, ᱯᱮ ᱯᱩᱱ ᱫᱚᱢ ᱞᱮ ᱦᱮᱡ ᱮᱱᱟ, ᱟᱥᱣᱟᱥᱟᱱ ᱮ ᱮᱢᱟ ᱞᱮ ᱠᱟᱱᱟ ᱵᱚᱞᱮ ᱱᱤᱭᱩᱠᱛᱤᱧ ᱮᱢᱟᱣᱟᱯᱮᱭᱟ, ᱮᱢᱟᱣᱟᱯᱮᱭᱟ, ᱯᱨᱚᱠᱨᱤᱭᱟ ᱯᱨᱚᱥᱮᱥ ᱦᱩᱭᱩᱜ ᱠᱟᱱᱟ, ᱢᱮᱱᱠᱷᱟᱱ ᱱᱤᱛ ᱦᱟᱹᱵᱤᱡ ᱛᱮ ᱵᱟᱞᱮ ᱧᱟᱢ ᱟᱠᱟᱫᱟ᱾ ᱡᱮ ᱟᱨ ᱱᱚᱣᱟ ᱚᱫᱷᱤᱠᱛᱟᱨ ᱱᱚᱣᱟ 242 ᱠᱮᱱᱰᱤᱰᱮᱴ ᱨᱮ 181 ᱴᱮᱡ ᱮᱠᱮᱱ ᱦᱚᱲ ᱜᱤᱫᱽᱨᱟᱹ ᱜᱮ ᱢᱮᱱᱟᱜ ᱟᱠᱟᱫ ᱞᱮᱭᱟ᱾ ᱱᱤᱛᱚᱜ ᱱᱚᱰᱮ ᱥᱮᱴᱮᱨ ᱠᱟᱛᱮ ᱰᱤᱥᱤ ᱴᱷᱮᱱ ᱧᱟᱯᱟᱢ ᱠᱟᱛᱮ ᱪᱮᱫ ᱟᱥᱣᱟᱥᱟᱱ ᱮ ᱮᱢᱟ ᱯᱮᱭᱟ ᱟᱨ ᱛᱤᱱᱟᱹᱜ ᱡᱚᱞᱫᱤ ᱠᱟᱨᱣᱟᱭ ᱨᱮᱱᱟᱜ ᱯᱮ ᱢᱟᱝ ᱠᱟᱫᱟ ᱱᱚᱣᱟ? ᱱᱚᱣᱟ ᱟᱥᱣᱟᱥᱟᱱ ᱮ ᱮᱢᱟᱜ ᱞᱮᱭᱟ ᱡᱮ ᱠᱤ ᱞᱟᱥᱴ ᱡᱩᱱ ᱛᱟᱠ ᱱᱚᱣᱟ ᱵᱚᱞᱮ ᱱᱤᱭᱩᱠᱛᱤ ᱮᱢᱟᱣ ᱞᱮᱭᱟ᱾ ᱟᱨ ᱤᱥᱠᱮ ᱵᱟᱫ ᱟᱞᱮ ᱟᱜᱟᱨ ᱡᱩᱫᱤ ᱞᱟᱥᱴ ᱡᱩᱱ ᱛᱟᱠ ᱟᱞᱮ ᱱᱤᱭᱩᱠᱛᱤ ᱵᱟᱭ ᱮᱢᱟᱣ ᱞᱮ ᱠᱟᱱᱟ, ᱛᱚ ᱮᱸᱰᱮᱠᱷᱟᱱ ᱟᱞᱮ ᱨᱟᱡᱽᱯᱟᱞ ᱴᱷᱮᱱ ᱥᱮ ᱨᱟᱥᱴᱨᱚᱯᱚᱛᱤ ᱴᱷᱮᱱ ᱥᱮ ᱥᱤᱮᱢ ᱴᱷᱮᱱ ᱟᱞᱮ ᱜᱮᱭᱟᱯᱚᱱ ᱞᱮ ᱮᱢᱟ ᱡᱮ ᱵᱚᱞᱮ ᱟᱞᱮ ᱱᱤᱵᱮᱫᱚᱱᱟ ᱡᱮ ᱵᱚᱞᱮ ᱟᱞᱮ ᱡᱚᱞᱫ ᱥᱮ ᱡᱚᱞᱫ ᱱᱤᱭᱩᱠᱛᱤ ᱮᱢᱟᱣ ᱞᱮ ᱢᱟ᱾ ᱟᱨ ᱥᱚᱵ ᱠᱷᱚᱱ ᱫᱩᱠ ᱵᱟᱛ ᱫᱚ ᱱᱤᱭᱟᱹ ᱠᱟᱱᱟ ᱡᱮ ᱥᱟᱱᱛᱟᱞ ᱯᱟᱨᱜᱟᱱᱟ ᱨᱮ ᱦᱩᱭ ᱠᱟᱛᱮ ᱨᱮᱦᱚᱸ ᱡᱮ ᱩᱱᱟᱹᱜ ᱜᱤᱫᱟᱹᱨ ᱞᱮ ᱯᱟᱥ ᱟᱠᱟᱱᱟ ᱥᱟᱱᱛᱟᱞ ᱦᱚᱯᱚᱱ, ᱢᱮᱱᱠᱷᱟᱱ ᱩᱱᱟᱹᱜ ᱨᱮᱸᱜᱮᱡ ᱱᱟᱪᱟᱨ, ᱡᱟᱦᱟᱸ ᱫᱚ ᱚᱲᱟᱜ ᱨᱮ ᱢᱚᱡᱽᱫᱩᱨᱤ ᱠᱟᱛᱮ ᱡᱚᱢ ᱧᱩ ᱪᱟᱞᱟᱜ ᱠᱟᱱᱟ, ᱩᱱᱟᱹᱜ ᱠᱚᱥᱴᱚ ᱠᱟᱛᱮ ᱠᱚ ᱯᱟᱥ ᱟᱠᱟᱱᱟ, ᱢᱮᱱᱠᱷᱟᱱ ᱱᱤᱛ ᱦᱟᱹᱵᱤᱡ ᱛᱮ ᱱᱚᱜᱼᱚᱭ ᱱᱤᱭᱩᱠᱛᱤ ᱵᱟᱞᱮ ᱧᱟᱢ ᱟᱠᱟᱫᱟ᱾ ᱟᱨ ᱫᱩᱠ ᱫᱚ ᱱᱤᱭᱟᱹ ᱠᱟᱱᱟ ᱡᱮ ᱵᱚᱞᱮ ᱟᱵᱚ ᱡᱷᱟᱲᱠᱷᱚᱸᱰ ᱫᱤᱥᱚᱢ ᱨᱮ ᱦᱩᱭ ᱠᱟᱛᱮ, CM ᱦᱩᱭ ᱠᱟᱛᱮ, ᱦᱚᱲ ᱦᱩᱭ ᱠᱟᱛᱮ ᱨᱮᱦᱚᱸ ᱟᱵᱚ ᱦᱚᱲ ᱦᱚᱯᱚᱱ ᱨᱮ ᱵᱟᱭ ᱫᱷᱮᱭᱟᱱ ᱮᱫᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱥᱟᱱᱛᱷᱟᱞ ᱯᱟᱨᱜᱟᱱᱟ ᱨᱮ ᱡᱟᱦᱟᱸ ᱞᱮᱠᱟᱱᱟᱜ ᱰᱮᱵᱷᱞᱚᱯᱢᱮᱱᱴ ᱠᱟᱹᱢᱤ ᱦᱚᱨᱟ ᱦᱩᱭᱩᱜ ᱨᱮᱭᱟᱜ ᱛᱟᱦᱮᱸ ᱠᱟᱱᱟ, ᱚᱱᱟ ᱠᱚ ᱱᱤᱛ ᱦᱟᱹᱵᱤᱡ ᱛᱮ ᱵᱟᱝ ᱧᱮᱞ ᱟᱠᱟᱱᱟ᱾ ᱢᱮᱱ ᱜᱟᱱᱚᱜᱼᱟ ᱡᱮ ᱫᱤᱥᱚᱢ ᱯᱷᱩᱨᱜᱟᱹᱞ ᱠᱟᱛᱮ ᱱᱤᱛ ᱦᱚᱸ ᱟᱹᱰᱤ ᱜᱟᱱ ᱮᱴᱠᱮᱴᱚᱬᱮ ᱛᱟᱞᱟᱨᱮ ᱱᱩᱠᱩ ᱡᱩᱣᱟᱹᱱ ᱢᱮᱱᱟᱜ ᱟᱠᱟᱫ ᱠᱚᱣᱟ, ᱢᱮᱱᱠᱷᱟᱱ ᱮᱱᱛᱮ ᱨᱮᱦᱚᱸ ᱫᱟᱜ ᱢᱟᱹᱰᱤ ᱫᱟᱠᱟ ᱡᱚᱢ ᱠᱟᱛᱮ ᱱᱩᱠᱩ ᱢᱟᱲᱟᱝ ᱥᱮᱫ ᱞᱟᱦᱟᱜ ᱞᱟᱹᱜᱤᱫ ᱛᱮ ᱠᱩᱨᱩᱢᱩᱴᱩᱭ ᱫᱟᱠᱚ, ᱢᱮᱱᱠᱷᱟᱱ ᱠᱤᱪᱷᱤ ᱜᱟᱱ ᱜᱟᱹᱯᱷᱞᱟᱹᱛᱤ ᱠᱷᱟᱹᱛᱤᱨ ᱛᱮ ᱱᱩᱠᱩ ᱟᱠᱚᱣᱟᱜ ᱠᱮᱨᱤᱭᱟᱨ ᱵᱟᱝ ᱠᱚ ᱵᱮᱱᱟᱣ ᱫᱟᱲᱮᱭᱟᱜ ᱠᱟᱱᱟ᱾ ᱦᱮᱸ, ᱟᱞᱮ ᱞᱮ ᱧᱟᱯᱟᱢ ᱠᱟᱱᱟ 2025 ᱨᱮ, ᱡᱟᱦᱟᱸ ᱫᱚ ᱪੌᱠᱤᱫᱟᱨ ᱱᱤᱭᱩᱠᱛᱤ ᱡᱟᱦᱟᱸ ᱱᱳᱴᱤᱯᱷᱤᱠᱮᱥᱚᱱ ᱦᱮᱡ ᱞᱮᱱᱟ, ᱟᱫᱚ ᱚᱱᱟᱨᱮ ᱟᱞᱮ ᱯᱨᱚᱠᱨᱤᱭᱟ ᱡᱚᱛᱚ ᱞᱮ ᱯᱟᱥ ᱠᱟᱛᱮ ᱵᱚᱞᱮ ᱢᱮᱜᱷᱟ ᱥᱩᱪᱤ ᱦᱟᱹᱵᱤᱡ ᱞᱮ ᱥᱮᱴᱮᱨ ᱠᱟᱱᱟ᱾ ᱟᱨ ᱟᱞᱮ ᱫᱚ ᱱᱤᱭᱟᱹ ᱜᱮᱞᱮ DC ᱢᱚᱦᱳᱫᱚᱭ ᱴᱷᱮᱱ ᱞᱮ ᱢᱟᱝ ᱮᱫᱟ ᱵᱟᱝᱢᱟ ᱠᱤ ᱟᱞᱮᱭᱟᱜ ᱱᱤᱭᱩᱠᱛᱤ ᱡᱚᱞᱫᱤ ᱥᱮ ᱡᱚᱞᱫᱤ ᱦᱩᱭᱩᱜ, ᱪᱮᱫᱟᱜ ᱡᱮ ᱱᱤᱭᱟᱹ ᱠᱟᱨᱚᱱ ᱛᱮ ᱟᱹᱰᱤ ᱠᱚᱥᱴᱚ ᱨᱮ ᱢᱮᱱᱟᱜ ᱞᱮᱭᱟ, ᱵᱟᱝᱢᱟ ᱟᱹᱰᱤ ᱩᱛᱟᱹᱨ ᱡᱟᱢᱛᱟᱲᱟ ᱡᱮᱞᱟ ᱨᱮ ᱴᱳᱴᱟᱞ 354 ᱴᱤ ᱵᱷᱮᱠᱮᱱᱥᱤ ᱦᱮᱡ ᱞᱮᱱᱟ, ᱚᱱᱟᱨᱮ 242 ᱴᱤ ᱴᱳᱴᱟᱞ ᱞᱮ ᱯᱟᱥ ᱮᱱᱟ᱾ ᱟᱨ ᱚᱱᱟᱨᱮ ᱟᱫᱷᱤᱠᱛᱟᱨ ᱟᱜᱟᱨᱮᱢ ᱧᱮᱞ ᱠᱷᱟᱱ ᱥᱟᱱᱛᱷᱟᱞ ᱯᱟᱨᱜᱟᱱᱟ ᱨᱮᱭᱟᱜ ᱡᱟᱢᱛᱟᱲᱟ ᱡᱮᱞᱟ ᱨᱮ ᱡᱟᱦᱟᱸ ᱫᱚ ᱦᱩᱭᱮᱱ, ᱚᱱᱟᱨᱮ 181 ᱴᱤ ᱦᱚᱲ ᱜᱤᱫᱽᱨᱟᱹ ᱜᱮ ᱢᱮᱱᱟᱜ ᱞᱮᱭᱟ᱾ ᱟᱫᱚ ᱱᱤᱭᱟᱹ ᱟᱞᱮ ᱟᱹᱰᱤ ᱡᱟᱹᱥᱛᱤ ᱜᱮ ᱠᱚᱥᱴᱚ ᱞᱮ ᱵᱩᱡᱷᱟᱹᱣ ᱮᱫᱟ, ᱵᱟᱝᱢᱟ ᱵᱚᱞᱮ ᱤᱱᱟᱹᱜ ᱦᱚᱲ ᱥᱚᱝᱠᱷᱭᱟ ᱢᱮᱱᱟᱜ ᱵᱚᱱᱟ᱾ ᱟᱨ ᱡᱟᱢᱛᱟᱲᱟ ᱡᱟᱦᱟᱸ ᱫᱚ ᱥᱟᱱᱛᱷᱟᱞ ᱯᱟᱨᱜᱟᱱᱟ ᱨᱮ ᱢᱤᱫᱴᱮᱱ ᱡᱮᱞᱟ ᱠᱟᱱᱟ, ᱟᱨ ᱱᱤᱛ ᱦᱟᱹᱵᱤᱡ ᱛᱮ ᱱᱤᱭᱩᱠᱛᱤ ᱵᱟᱝ ᱦᱩᱭ ᱠᱟᱱᱟ᱾ ᱟᱨ DC ᱢᱚᱦᱳᱫᱚᱭ ᱥᱚᱸᱜᱮ ᱧᱟᱯᱟᱢ ᱞᱮ ᱦᱮᱡ ᱞᱮᱱᱟ ᱱᱤᱭᱟᱹ ᱠᱚ ᱞᱟᱦᱟ ᱨᱮᱦᱚᱸ, 18 ᱢᱮ ᱞᱮ ᱦᱮᱡ ᱞᱮᱱᱟ᱾ ᱟᱫᱚ ᱞᱟᱹᱭ ᱟᱞᱮᱭᱟᱭ ᱡᱮ ᱵᱚᱞᱮ ᱡᱟᱦᱟᱸᱴᱟᱜ ᱦᱟᱭᱠᱳᱨᱴ ᱨᱮ ᱯᱨᱚᱠᱨᱤᱭᱟ ᱡᱟᱦᱟᱸ ᱛᱟᱦᱮᱸ ᱞᱮᱱ, ᱚᱱᱟᱨᱮ ᱥᱴᱮ ᱛᱟᱦᱮᱸ ᱞᱮᱱᱟ᱾ ᱟᱫᱚ ᱥᱴᱮ ᱫᱚ 2 ᱢᱟᱹᱦᱱᱟᱹ ᱞᱟᱦᱟ ᱨᱮᱜᱮ ᱚᱱᱟ ᱫᱚ ᱚᱪᱚᱜ ᱮᱱᱟ ᱥᱴᱮ ᱫᱚ᱾ ᱟᱫᱚ ᱚᱱᱟ ᱞᱟᱹᱜᱤᱫ ᱟᱞᱮ ᱞᱮ ᱢᱟᱝ ᱮᱫᱟ ᱵᱟᱝᱢᱟ ᱠᱤ ᱡᱟᱦᱟᱸᱴᱟᱜ ᱥᱴᱮ ᱛᱟᱦᱮᱸ ᱞᱮᱱᱟ ᱚᱱᱟ ᱫᱚ ᱚᱪᱚᱜ ᱮᱱᱟ, ᱟᱫᱚ ᱡᱚᱞᱫᱤ ᱥᱮ ᱡᱚᱞᱫᱤ ᱟᱞᱮ ᱱᱤᱭᱩᱠᱛᱤ ᱮᱢ ᱫᱚᱨᱠᱟᱨ᱾ ᱟᱸᱡᱚᱢ ᱠᱮᱫᱟ ᱯᱮ, ᱱᱩᱠᱩ ᱯᱟᱹᱴᱷᱩᱣᱟᱹ ᱠᱚᱣᱟᱜ ᱢᱤᱫᱴᱟᱝ ᱜᱮ ᱞᱟᱹᱭ ᱠᱟᱱᱟ ᱡᱮ ᱛᱤᱦᱤᱧ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱞᱮᱠᱟᱛᱮ ᱦᱮᱢᱚᱱᱛ ᱥᱚᱨᱮᱱ ᱢᱮᱱᱟᱭ ᱟᱠᱟᱫᱮᱭᱟ᱾ ᱛᱤᱦᱤᱧ ᱫᱩᱢᱠᱟ ᱨᱮᱦᱚᱸ ᱵᱟᱦᱟᱞᱤ ᱦᱩᱭ ᱟᱠᱟᱱᱟ, ᱚᱸᱰᱮ ᱠᱚ ᱡᱚᱭᱮᱱᱤᱝ ᱠᱮᱫᱟ, ᱢᱮᱱᱠᱷᱟᱱ ᱪᱮᱫᱟᱜ ᱱᱤᱛ ᱦᱟᱹᱵᱤᱡ ᱛᱮ ᱡᱟᱢᱛᱟᱲᱟ ᱨᱮᱭᱟᱜ ᱱᱚᱣᱟ ᱞᱟᱯᱟᱨᱣᱟᱦᱤ ᱧᱮᱞ ᱧᱟᱢᱚᱜ ᱠᱟᱱᱟ? ᱟᱨ ᱛᱤᱦᱤᱧ ᱫᱚ ᱟᱞᱮ ᱱᱚᱰᱮ ᱡᱟᱢᱛᱟᱲᱟ ᱡᱮᱞᱟ ᱨᱮ ᱱᱚᱰᱮ DC office ᱞᱮ ᱦᱮᱡ ᱟᱠᱟᱱᱟ᱾ ᱟᱨ ᱪੌᱠᱤᱫᱟᱨ ᱵᱷᱟᱨᱛᱤ ᱯᱨᱚᱠᱨᱤᱭᱟ ᱤᱭᱟᱹᱛᱮ ᱞᱮ ᱦᱮᱡ ᱟᱠᱟᱱᱟ ᱱᱚᱰᱮ᱾ ᱟᱨ ᱟᱞᱮᱭᱟᱜ ᱵᱷᱟᱨᱛᱤ ᱯᱨᱚᱠᱨᱤᱭᱟ ᱫᱚ ᱞᱟᱜᱽᱵᱷᱟᱜᱽ 1 ᱥᱟᱞ ᱞᱟᱦᱟᱨᱮ ᱯᱩᱨᱟᱹᱣ ᱦᱩᱭ ᱠᱟᱱᱟ, ᱡᱟᱦᱟᱸ ᱯᱨᱚᱥᱮᱥ ᱛᱟᱦᱮᱸ ᱠᱟᱱᱟ ᱚᱱᱟ ᱯᱩᱨᱟᱹᱣ ᱦᱩᱭ ᱪᱩᱠᱟᱹᱣ ᱠᱟᱱᱟ᱾ ᱟᱨ ᱢᱟᱱᱮ 1 ᱥᱟᱞ ᱫᱷᱟᱹᱵᱤᱡ ᱠᱷᱚᱱ ᱱᱤᱛ ᱫᱷᱟᱹᱵᱤᱡ ᱛᱮ, 2025 ᱠᱷᱚᱱ ᱱᱤᱛ ᱫᱷᱟᱹᱵᱤᱡ ᱛᱮ 26 ᱛᱤᱭᱟᱹᱜ ᱮᱱᱟ, ᱱᱚᱜᱼᱚᱭ 1 ᱥᱟᱞ ᱠᱷᱚᱱ ᱠᱨᱚᱥ ᱮᱫᱟ᱾ ᱞᱮᱠᱤᱱ ᱱᱤᱛ ᱫᱷᱟᱹᱵᱤᱡ ᱛᱮ ᱢᱟᱱᱮ ᱟᱞᱮ ᱢᱟᱱᱮ ᱡᱚᱭᱮᱱᱤᱝ ᱵᱟᱞᱮ ᱧᱟᱢ ᱠᱟᱫᱟ᱾ ᱟᱨ ᱢᱟᱱᱮ ᱩᱱᱟᱹᱜ ᱫᱤᱱ ᱠᱷᱚᱡ ᱞᱮ ᱛᱟᱦᱮᱸ ᱠᱟᱱᱟ, ᱢᱤᱫᱴᱮᱡ ᱱᱚᱣᱟ ᱨᱮ ᱠᱮᱥ ᱪᱟᱞᱟᱜ ᱠᱟᱱ ᱛᱟᱦᱮᱸᱜᱼᱟ, ᱛᱚ ᱦᱟᱭᱠᱳᱨᱴ ᱥᱮᱫ ᱠᱷᱚᱡ ᱨᱳᱠ ᱛᱟᱦᱮᱸ ᱠᱟᱱᱟ ᱱᱤᱭᱩᱠᱛᱤ ᱯᱨᱚᱠᱨᱤᱭᱟ ᱨᱮ, ᱞᱮᱠᱤᱱ ᱱᱤᱛᱚᱜ ᱫᱚ ᱚᱱᱟ ᱱᱤᱭᱩᱠᱛᱤ ᱯᱨᱚᱠᱨᱤᱭᱟ ᱨᱮᱫᱚ ᱠᱳᱭ ᱨᱳᱠ ᱵᱟᱹᱱᱩᱜᱼᱟ ᱦᱟᱭᱠᱳᱨᱴ ᱥᱮᱫ ᱠᱷᱚᱱ᱾ ᱛᱚ ᱟᱞᱮ ᱪᱮᱫ ᱠᱚ ᱢᱮᱱᱟ, 1 ᱥᱟᱞ ᱠᱷᱚᱱ ᱟᱞᱮ ᱫᱚᱢᱮ ᱵᱚᱦᱩᱛ ᱯᱟᱨᱮᱥᱟᱱ ᱦᱮᱱᱟᱜ ᱞᱮᱭᱟ᱾ ᱥᱟᱱᱟᱢ ᱱᱤᱭᱩᱠᱛᱤ ᱫᱚ ᱨᱚᱫ ᱵᱟᱝ ᱨᱚᱫᱚᱜ ᱛᱟᱯᱮᱭᱟ? ᱵᱟᱝ, ᱱᱤᱛ ᱫᱷᱟᱹᱵᱤᱡ ᱛᱮ ᱨᱚᱫ ᱨᱮᱱᱟᱜ ᱫᱚ ᱠᱳᱭ ᱤᱭᱟᱹ ᱵᱟᱝ ᱠᱟᱱᱟ, ᱥᱮ ᱦᱟᱭᱠᱳᱨᱴ ᱥᱮᱫ ᱠᱷᱚᱱ ᱦᱚᱸ ᱟᱞᱮ ᱞᱟᱹᱜᱤᱫ, ᱟᱞᱮᱭᱟᱜ ᱯᱚᱠᱠᱷ ᱨᱮᱜᱮ ᱱᱤᱛ ᱫᱷᱟᱹᱵᱤᱡ ᱛᱮ ᱯᱷᱟᱭᱥᱟᱞᱟ ᱡᱟᱦᱟᱱᱟᱜ ᱜᱮ ᱦᱮᱡ ᱠᱟᱱᱟ᱾ ᱟᱨ ᱪᱮᱫ ᱠᱚ ᱢᱮᱱᱟ, ᱰᱤᱥᱤ ᱥᱟᱦᱮᱵ ᱦᱚᱸ ᱟᱞᱮ ᱢᱮᱱ ᱠᱟᱜ ᱞᱮᱭᱟ ᱠᱤ ᱢᱟᱱᱮ ᱪᱮᱫ ᱠᱚ ᱢᱮᱱᱟ, ᱤᱧ ᱠᱳᱥᱤᱥᱟᱹᱧ ᱠᱤ ᱵᱚᱞᱮ ᱡᱚᱞᱫ ᱥᱮ ᱡᱚᱞᱫ ᱢᱟᱱᱮ ᱱᱤᱭᱩᱠᱛᱤᱧ ᱮᱢᱟ ᱯᱮᱭᱟ ᱟᱨᱤᱧ ᱯᱩᱨᱟᱹᱣ ᱛᱟᱯᱮᱭᱟ, ᱱᱤᱭᱩᱠᱛᱤ ᱯᱨᱚᱠᱨᱤᱭᱟ ᱩᱥᱟᱹᱨᱟ ᱠᱷᱚᱡ ᱩᱥᱟᱹᱨᱟᱧ ᱯᱩᱨᱟᱹᱣ ᱛᱟᱯᱮᱭᱟ᱾ ᱛᱚ ᱟᱞᱮ ᱢᱟᱱᱮ ᱱᱤᱭᱟᱹ ᱥᱟᱱᱛᱟᱞ ᱯᱟᱨᱜᱟᱱᱟ ᱮᱨᱤᱭᱟ ᱨᱮ ᱦᱩᱭ ᱠᱟᱛᱮ ᱢᱟᱱᱮ ᱟᱞᱮ ᱱᱤᱭᱩᱠᱛᱤ ᱛᱮ ᱵᱚᱧᱪᱤᱛ ᱦᱮᱱᱟᱜ ᱞᱮᱭᱟ᱾ ᱛᱚ ᱟᱞᱮ ᱢᱟᱱᱮ ᱦᱮᱢᱚᱱᱛ ᱥᱚᱨᱠᱟᱨ ᱴᱷᱮᱱ ᱱᱤᱭᱟᱹ ᱜᱮ ᱱᱮᱦᱚᱨ ᱛᱟᱦᱮᱱ ᱛᱟᱞᱮᱭᱟ ᱡᱮ ᱢᱟᱱᱮ ᱫᱟᱭᱟ ᱠᱟᱛᱮ ᱡᱮᱥᱮ ᱟᱞᱮᱭᱟᱜ ᱱᱤᱭᱩᱠᱛᱤ ᱯᱨᱚᱠᱨᱤᱭᱟ ᱛᱤᱱᱟᱹᱜ ᱡᱚᱞᱫᱤ ᱦᱩᱭ ᱫᱟᱲᱮᱭᱟᱜᱼᱟ ᱩᱱᱟᱹᱜ ᱡᱚᱞᱫᱤ ᱢᱟᱪᱷᱟᱛᱮ ᱟᱞᱮ ᱡᱮᱢᱚᱱ ᱱᱤᱨᱫᱮᱥ ᱮ ᱮᱢᱟ ᱠᱚ ᱵᱤᱵᱷᱟᱜᱽ ᱨᱮᱱ ᱥᱮ ᱱᱚᱰᱮᱱᱤᱡ ᱰᱤᱥᱤ ᱱᱤᱨᱫᱮᱥ ᱮ ᱮᱢᱟᱭ, ᱡᱮᱢᱚᱱ ᱟᱞᱮ 1 ᱥᱟᱞ ᱠᱷᱚᱡ ᱞᱮ ᱯᱟᱨᱮᱥᱟᱱ ᱠᱟᱱᱟ, ᱡᱮᱢᱚᱱ ᱱᱚᱣᱟ ᱯᱟᱨᱮᱥᱟᱱ ᱟᱨ ᱱᱚᱣᱟ ᱤᱱᱛᱮᱡᱟᱨ ᱡᱮᱢᱚᱱ ᱢᱩᱪᱟᱹᱫᱚᱜ ᱛᱟᱞᱮ ᱢᱟ᱾ ᱱᱚᱝᱠᱟ ᱜᱮ ᱟᱹᱰᱤ ᱜᱟᱱ ᱯᱟᱹᱴᱷᱩᱣᱟᱹ ᱠᱚᱣᱟᱜ ᱡᱟᱦᱟᱸ ᱢᱤᱫᱴᱟᱝ ᱜᱮ ᱞᱟᱹᱭ ᱠᱟᱱ ᱛᱟᱠᱚᱣᱟ ᱡᱮ ᱟᱞᱮᱭᱟᱜ ᱡᱟᱛᱮ ᱪੌᱠᱤᱫᱟᱨ ᱨᱮᱭᱟᱜ ᱡᱟᱦᱟᱸ ᱪᱟᱹᱠᱨᱤ ᱟᱞᱮ ᱧᱟᱢ ᱨᱮᱭᱟᱜ ᱢᱮᱱᱟᱜ ᱟᱠᱟᱫ ᱛᱟᱞᱮᱭᱟ, ᱚᱱᱟ ᱞᱚᱜᱚᱱ ᱠᱷᱚᱱ ᱞᱚᱜᱚᱱ ᱠᱚ ᱮᱢᱟ ᱞᱮ ᱢᱟ᱾ ᱢᱤᱫ ᱵᱚᱪᱷᱚᱨ ᱯᱟᱨᱚᱢᱮᱱᱟ, ᱱᱤᱛ ᱦᱚᱸ ᱱᱩᱠᱩ ᱪੌᱠᱤᱫᱟᱨ ᱨᱮᱭᱟᱜ ᱱᱤᱭᱩᱠᱛᱤ ᱯᱚᱛᱨᱚ ᱵᱟᱝ ᱠᱚ ᱮᱢ ᱠᱟᱜ ᱠᱚᱣᱟ ᱠᱚ, ᱡᱟᱦᱟᱸ ᱠᱷᱟᱹᱛᱤᱨ ᱛᱮ ᱱᱩᱠᱩ ᱯᱟᱹᱴᱷᱩᱣᱟᱹ ᱠᱚᱣᱟᱜ ᱨᱟᱸᱜᱟᱣ ᱟᱯᱮ ᱯᱮ ᱧᱮᱞ ᱫᱟᱲᱮᱭᱟᱜ ᱠᱟᱱᱟ, ᱥᱟᱶ ᱥᱟᱶᱛᱮ ᱟᱠᱚᱣᱟᱜ ᱨᱟᱸᱜᱟᱣ ᱥᱚᱨᱠᱟᱨ ᱪᱮᱛᱟᱱ ᱦᱚᱸᱠᱚ ᱩᱫᱩᱜᱮᱫ ᱠᱟᱱᱟ᱾ ᱛᱚ ᱱᱚᱜᱼᱚᱭ ᱡᱟᱦᱟᱸ ᱠᱚ ᱞᱟᱹᱭ ᱟᱸᱡᱚᱢ ᱟᱵᱚᱱ ᱠᱤ ᱱᱚᱜᱼᱚᱭ ᱪੌᱠᱤᱫᱟᱨ ᱡᱟᱦᱟᱸ ᱱᱩᱠᱩᱣᱟᱜ ᱱᱤᱭᱩᱠᱛᱤ ᱦᱩᱭ ᱠᱟᱱ ᱛᱟᱠᱚ, ᱡᱟᱦᱟᱸ ᱱᱩᱠᱩ ᱠᱚ ᱫᱟᱹᱲ ᱯᱟᱥ ᱠᱟᱜ ᱥᱮ ᱮᱠᱡᱟᱢ ᱠᱟᱛᱮ ᱠᱚ ᱯᱟᱥ ᱠᱟᱱ, ᱛᱮᱦᱮᱧ ᱱᱚᱰᱮ ᱫᱟᱨ ᱫᱟᱨ ᱠᱚ ᱵᱷᱟᱴᱠᱟᱜ ᱠᱟᱱᱟ, ᱡᱟᱦᱟᱸ ᱫᱚ 1 ᱥᱟᱞ ᱵᱷᱤᱛᱨᱤ ᱠᱷᱚᱱ ᱦᱚᱸ ᱱᱩᱠᱩ ᱟᱠᱚᱣᱟᱜ ᱫᱚᱨᱫᱽ ᱠᱟᱹᱦᱱᱤ ᱠᱚ ᱞᱟᱹᱭᱟᱫ ᱵᱚᱱᱟ ᱠᱤ ᱡᱟᱦᱟᱸ ᱫᱚ ᱨᱮᱸᱜᱮᱡ ᱚᱲᱟᱜ ᱠᱷᱚᱱ ᱠᱚ ᱥᱮᱴᱮᱨ ᱠᱟᱱᱟ, ᱡᱟᱦᱟᱸ ᱫᱚ ᱥᱚᱵᱥᱮ ᱵᱟᱹᱲᱤ ᱵᱟᱛ ᱫᱚ ᱱᱚᱣᱟ ᱠᱟᱱᱟ ᱠᱤ 242 ᱴᱤ ᱨᱮ ᱞᱟᱜᱽᱵᱷᱟᱜᱽ ᱱᱚᱣᱟ ᱨᱮ 181 ᱴᱤ ᱟᱵᱚ ᱥᱟᱱᱛᱟᱞ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱥᱟᱢᱤᱞ ᱢᱮᱱᱟᱜ ᱠᱚᱣᱟ᱾ ᱢᱮᱱᱠᱷᱟᱱ ᱱᱩᱠᱩᱣᱟᱜ ᱦᱚᱸ ᱞᱟᱹᱭ ᱠᱟᱱᱟ ᱠᱤ ᱟᱵᱚ ᱨᱟᱡᱽ ᱨᱮ ᱦᱮᱢᱚᱱᱛ ᱥᱚᱨᱮᱱ ᱥᱚᱨᱠᱟᱨ ᱛᱟᱦᱮᱸ ᱛᱩᱞᱩᱡ ᱦᱚᱸ, ᱢᱮᱱᱠᱷᱟᱱ ᱱᱤᱛ ᱫᱷᱟᱹᱨᱤᱡ ᱟᱞᱮ ᱫᱟᱨ ᱫᱟᱨ ᱞᱮ ᱵᱷᱟᱴᱟᱜ ᱠᱟᱱᱟ᱾ 1 ᱥᱟᱞ ᱠᱷᱚᱱ ᱢᱮᱱ ᱫᱟᱲᱮᱭᱟᱜᱼᱟ ᱱᱤᱛ ᱫᱷᱟᱹᱨᱤᱡ ᱱᱤᱭᱩᱠᱛᱤ ᱯᱚᱛᱨᱚ ᱵᱟᱞᱮ ᱧᱟᱢ ᱠᱟᱫᱟ᱾ ᱡᱚᱲᱟᱣ ᱦᱚᱲ ᱛᱟᱦᱮᱱ ᱯᱮ ᱡᱟᱢᱛᱟᱲᱟ ᱠᱷᱚᱱ ᱜᱮ ᱟᱥᱩ ᱴᱩᱰᱩ, ᱴᱨᱟᱭᱤᱵᱽ ᱴᱤᱵᱷᱤ᱾